ᱥᱟᱱᱟᱢ ᱠᱚᱴᱷᱮᱱ ᱟᱹᱞᱤᱧ ᱯᱟᱥᱴᱟ ᱠᱷᱚᱱ ᱞᱟᱥᱟᱬᱦᱮᱫ ᱡᱚᱦᱟᱨ᱾ ᱛᱮᱦᱮᱧ ᱟᱯᱮ ᱥᱟᱢᱟᱝ ᱨᱮ ᱪᱚᱴᱱᱤ ᱵᱮᱱᱟᱣ ᱞᱟᱹᱜᱤᱫ ᱛᱮ ᱠᱤᱪᱷᱩ ᱡᱤᱱᱤᱥ ᱡᱚᱜᱟᱲ ᱟᱠᱟᱫ ᱟᱹᱧ᱾ ᱛᱚ ᱫᱮᱞᱟ ᱵᱚᱱ ᱦᱟᱣ ᱪᱚᱴᱱᱤ ᱪᱮᱫ ᱞᱮᱠᱟ ᱠᱚ ᱵᱮᱱᱟᱣᱟ ᱫᱮᱠᱷᱟᱣ ᱯᱮᱭᱟᱹᱧ᱾ ᱱᱩᱠᱩ ᱦᱟᱣ ᱱᱟᱦᱟᱜ ᱤᱧ ᱵᱟᱪᱷᱟᱣ ᱦᱚᱪᱚᱭᱮ ᱠᱟᱱᱟ ᱤᱧ ᱵᱟᱹᱦᱩ, ᱟᱨ ᱟᱹᱰᱤ ᱪᱮᱦᱨᱟᱭ ᱵᱟᱪᱷᱟᱣᱟ᱾ ᱱᱚᱝᱠᱟ ᱵᱟᱪᱷᱟᱣ ᱥᱟᱦᱟ ᱠᱟᱜ ᱠᱟᱱᱟ ᱦᱮᱸᱫᱮ ᱦᱮᱸᱫᱮᱭᱟᱜ ᱡᱟᱦᱟᱸ᱾ ᱱᱩᱠᱩ ᱦᱟᱣ ᱢᱟ ᱚᱠᱟ ᱨᱮᱠᱚ ᱧᱟᱢᱚᱜᱼᱟ ᱵᱟᱲᱟᱭ ᱜᱮᱭᱟ ᱯᱮ, ᱥᱟᱨᱡᱚᱢ ᱵᱤᱨ ᱠᱚᱨᱮ ᱠᱚ ᱧᱟᱢᱚᱜᱼᱟ᱾ ᱟᱨ ᱱᱩᱠᱩ ᱦᱟᱣ ᱫᱚ ᱯᱚᱴᱚᱢ ᱠᱟᱛᱮ ᱠᱚ ᱛᱟᱦᱮᱱᱟ᱾ ᱥᱮᱛᱟᱜ ᱵᱮᱲᱟ ᱨᱮ, ᱵᱷᱳᱨ ᱥᱮᱛᱟᱜ ᱨᱮ ᱥᱮᱱ ᱠᱟᱛᱮ ᱚᱸᱰᱮ ᱠᱷᱚᱱ ᱚᱱᱟ ᱯᱚᱴᱚᱢ ᱫᱚ ᱜᱚᱫ ᱦᱩᱭᱩᱜᱼᱟ᱾ ᱟᱪᱪᱷᱟ, ᱫᱮᱞᱟ ᱱᱤᱛ ᱫᱚ ᱵᱚᱱ ᱟᱨ ᱪᱮᱫ ᱪᱮᱫ ᱡᱩᱜᱟᱹᱲ ᱵᱚᱱ ᱯᱟᱱᱛᱮ ᱞᱮᱜᱮ᱾ ᱞᱟᱹᱭ ᱟᱯᱮ ᱠᱟᱱᱟ, ᱱᱩᱠᱩ ᱦᱟᱣ ᱵᱟᱪᱷᱟᱣ ᱯᱚᱨᱮ ᱟᱵᱚ ᱱᱤᱛᱚᱜ ᱪᱮᱫ ᱪᱮᱫ ᱡᱤᱱᱤᱥ ᱠᱚ ᱫᱚᱨᱠᱟᱨᱚᱜᱼᱟ, ᱡᱚᱛᱚᱧ ᱢᱤᱫ ᱴᱷᱮᱱ ᱟᱠᱟᱫᱼᱟ᱾ ᱱᱩᱠᱩ ᱢᱟ ᱦᱟᱣ ᱧᱮᱞ ᱠᱮᱫ ᱠᱚᱣᱟ ᱯᱮ, ᱚᱱᱟ ᱥᱟᱞᱟᱜ ᱛᱮ ᱠᱤᱪᱷᱤ ᱫᱷᱟᱹᱱᱤᱭᱟᱹ ᱵᱚᱱ ᱢᱮᱥᱟᱭᱟ, ᱚᱱᱟ ᱵᱟᱫ ᱛᱮ ᱟᱫᱽᱨᱚᱠ, ᱡᱟᱦᱟᱸ ᱚᱫᱟ ᱵᱚᱱ ᱢᱮᱱᱟ, ᱱᱚᱣᱟ ᱵᱚᱱ ᱢᱮᱥᱟᱭᱟ᱾ ᱚᱱᱟ ᱯᱚᱨᱮ ᱞᱟᱹᱥᱩᱱ, ᱱᱚᱣᱟ ᱨᱟᱹᱥᱩᱱ ᱡᱟᱦᱟᱱᱟᱜ ᱵᱚᱱ ᱢᱮᱱᱮᱜᱼᱟ, ᱱᱚᱣᱟ ᱨᱟᱹᱥᱩᱱ, ᱚᱱᱟ ᱯᱚᱨᱮ ᱱᱚᱣᱟ ᱜᱩᱴᱤ ᱢᱟᱹᱨᱤᱪ, ᱚᱱᱟ ᱯᱚᱨᱮ ᱠᱟᱪᱟ ᱢᱤᱨᱪᱟ, ᱦᱟᱨᱤ ᱢᱤᱨᱪ, ᱱᱚᱣᱟ ᱪᱟᱨᱴᱤ ᱯᱟᱸᱪᱴᱤ ᱵᱚᱱ ᱞᱟᱜᱟᱣᱟ᱾ ᱚᱱᱟ ᱯᱚᱨᱮ ᱡᱟᱦᱟᱱᱟᱜ ᱥᱩᱱᱩᱢ ᱨᱮᱵᱚᱱ ᱪᱷᱩᱸᱠᱟᱹᱣᱟ, ᱚᱱᱟ ᱞᱟᱹᱜᱤᱫ ᱛᱮ ᱯᱮᱭᱟ ᱢᱟᱹᱨᱤᱪᱤᱧ ᱫᱚᱦᱚ ᱟᱠᱟᱫᱼᱟ᱾ ᱛᱚ, ᱱᱤᱛᱚᱝ ᱫᱚ ᱱᱚᱣᱟ ᱫᱷᱩᱱᱤᱭᱟᱹ ᱵᱚᱱ ᱜᱮᱫ ᱧᱚᱜ ᱞᱮᱜᱮ᱾ ᱱᱩᱠᱩ ᱦᱩᱭ ᱠᱮᱫ ᱠᱚᱣᱟ ᱵᱚᱱ᱾ ᱛᱚᱵᱮ ᱢᱚᱴᱟᱢᱩᱴᱤ ᱜᱮᱫ ᱡᱤᱱᱤᱥ ᱫᱚ ᱱᱤᱛᱚᱜ ᱦᱩᱭᱮᱱᱟ᱾ ᱫᱮᱞᱟ ᱱᱤᱛ ᱫᱚ ᱨᱤᱨᱤᱫ ᱫᱷᱤᱨᱤ ᱵᱚᱱ ᱯᱟᱱᱛᱮ ᱞᱮᱜᱮ᱾ ᱛᱚ ᱱᱟᱦᱟᱜ ᱱᱩᱠᱩ ᱦᱟᱣ ᱫᱚᱵᱚᱱ ᱟᱹᱨᱩᱵ ᱧᱚᱜ ᱠᱚᱣᱟ, ᱪᱮᱠᱟᱛᱮ ᱜᱤᱛᱤᱞ ᱦᱚᱸᱠᱚ ᱛᱟᱦᱮᱱᱟ, ᱚᱱᱟ ᱠᱷᱟᱹᱛᱤᱨ ᱵᱚᱱ ᱱᱩᱠᱩ ᱟᱹᱨᱩᱵ ᱥᱟᱯᱷᱟ ᱠᱟᱛᱮᱫ ᱵᱚᱱ ᱨᱤᱫ ᱠᱚᱣᱟ᱾ ᱱᱤᱛ ᱢᱟ ᱡᱚᱛᱚᱣᱟᱜ ᱵᱚᱱ ᱡᱩᱜᱟᱹᱲ ᱠᱮᱜᱼᱟ, ᱦᱟᱣ ᱦᱚᱸ ᱥᱟᱯᱷᱟᱭᱮᱱᱟ, ᱱᱩᱠᱩ ᱦᱚᱸ ᱠᱚ ᱡᱩᱜᱟᱹᱲ ᱠᱟᱱᱟ᱾ ᱟᱪᱪᱷᱟ, ᱱᱤᱛ ᱫᱚ ᱨᱤᱫ ᱢᱟᱲᱟᱝ ᱨᱮ ᱨᱤᱫ ᱢᱟᱲᱟᱝ ᱨᱮ ᱟᱯᱮ ᱛᱩᱲᱤ ᱥᱩᱱᱩᱢ ᱛᱤ ᱨᱮ ᱤᱫᱤ ᱠᱟᱛᱮᱫ ᱞᱟᱜᱟᱣ ᱯᱮ᱾ ᱪᱮᱠᱟᱛᱤᱧ ᱞᱟᱹᱭ ᱟᱯᱮ ᱠᱟᱱᱟ, ᱡᱚᱠᱷᱚᱱ ᱵᱚᱱ ᱨᱤᱫ ᱠᱚᱣᱟ, ᱢᱟᱹᱨᱤᱪ ᱦᱚᱸ ᱢᱮᱥᱟᱜᱼᱟ, ᱟᱨ ᱛᱤ ᱟᱞᱚ ᱡᱟᱞᱟᱜ ᱠᱷᱟᱹᱛᱤᱨ ᱛᱮ ᱛᱩᱲᱤ ᱥᱩᱱᱩᱢ ᱛᱤ ᱨᱮᱵᱚᱱ ᱮᱢᱟ᱾ ᱟᱪᱪᱷᱟ, ᱱᱚᱝᱠᱟ ᱜᱮ ᱠᱚᱴᱮᱡᱟᱵᱚᱱ ᱟᱨ ᱠᱚᱴᱮᱡ ᱵᱚᱱ ᱜᱩᱸᱰᱟᱹᱭᱟ᱾ ᱛᱚ, ᱱᱚᱣᱟ ᱟᱫᱷᱟ ᱟᱹᱫᱷᱤ ᱜᱩᱸᱰᱟᱹ ᱟᱠᱟᱱᱟ᱾ ᱚᱱᱟ ᱯᱚᱨᱮ ᱟᱵᱚ ᱫᱷᱟᱹᱱᱤᱭᱟᱹ ᱥᱟᱠᱟᱢ ᱵᱚᱱ ᱮᱢᱟ ᱱᱚᱣᱟ ᱪᱮᱛᱟᱱ ᱨᱮ᱾ ᱚᱱᱟ ᱵᱟᱫᱽ ᱦᱟᱣ ᱵᱚᱱ ᱢᱮᱥᱟ ᱩᱛᱟᱹᱨ ᱠᱚᱣᱟ᱾ ᱟᱪᱪᱷᱟ, ᱱᱤᱭᱟᱹ ᱯᱚᱨᱮ ᱢᱟᱹᱨᱤᱪ ᱚᱸᱰᱮ ᱵᱚᱱ ᱞᱟᱜᱟᱣᱟ᱾ ᱟᱨ ᱱᱤᱛᱚᱜ ᱯᱩᱨᱟᱹ ᱢᱤᱦᱤ ᱜᱩᱸᱰᱟᱹ ᱞᱮᱠᱟ ᱵᱚᱱ ᱨᱤᱫ ᱜᱩᱸᱰᱟᱹᱭᱟ᱾ ᱱᱩᱠᱩ ᱡᱟᱦᱟᱸ ᱞᱮᱠᱟ ᱜᱩᱸᱰᱟᱹ ᱠᱟᱱᱟ ᱠᱚ, ᱱᱩᱠᱩ ᱟᱨ ᱫᱚᱦᱲᱟ ᱱᱟᱦᱟᱜ ᱞᱮ ᱜᱩᱸᱰᱟᱹᱭᱟ᱾ ᱟᱨ ᱠᱟᱛᱷᱟ ᱦᱩᱭᱩᱜ ᱠᱟᱱᱟ, ᱡᱩᱫᱤ ᱟᱯᱮ ᱨᱤᱨᱤᱫ ᱫᱷᱤᱨᱤ ᱡᱟᱦᱟᱸ ᱱᱟᱦᱟᱜ ᱱᱚᱣᱟ ᱢᱮᱱᱟᱜᱼᱟ, ᱱᱚᱣᱟ ᱛᱮᱯᱮ ᱜᱩᱸᱰᱟᱹ ᱠᱚᱣᱟ, ᱮᱱᱠᱷᱟᱱ ᱫᱚ ᱦᱟᱣ ᱨᱮᱱ ᱡᱟᱦᱟᱸ ᱡᱟᱸᱜᱟ, ᱦᱟᱣ ᱨᱮᱱ ᱡᱟᱸᱜᱟ ᱯᱩᱨᱟᱹ ᱜᱩᱸᱰᱟᱹ ᱩᱛᱟᱹᱨᱚᱜᱼᱟ᱾ ᱟᱨ ᱟᱜᱟᱨ ᱜᱨᱟᱭᱱᱰᱤᱝ ᱟᱯᱮ, ᱮᱱᱠᱷᱟᱱ ᱫᱚ ᱚᱱᱟ ᱦᱟᱣ ᱨᱮᱱ ᱡᱟᱸᱜᱟ ᱛᱮ ᱵᱟᱭ ᱜᱩᱸᱰᱟᱹᱜᱼᱟ, ᱡᱟᱦᱟᱸ ᱠᱤ ᱡᱚᱢ ᱯᱷᱚᱲᱚ ᱨᱮ ᱟᱹᱰᱤ ᱨᱟᱜᱟᱫ ᱨᱟᱜᱟᱫ ᱵᱩᱡᱷᱟᱹᱜᱼᱟ᱾ ᱛᱚ, ᱱᱚᱜᱼᱚ ᱱᱚᱝᱠᱟ ᱯᱩᱨᱟᱹ ᱜᱩᱸᱰᱟᱹᱭᱟᱵᱚᱱ᱾ ᱟᱨ ᱱᱚᱣᱟ ᱜᱩᱸᱰᱟᱹ ᱦᱩᱭ ᱯᱚᱨᱮ ᱡᱩᱫᱤ ᱵᱮᱨᱮᱞ ᱯᱮ ᱡᱚᱢ ᱠᱚᱣᱟ, ᱮᱱᱠᱷᱟᱱ ᱢᱟᱸᱫᱟ ᱛᱟᱯᱮ ᱯᱩᱨᱟᱹ ᱪᱟᱵᱟ ᱩᱛᱟᱹᱨᱚᱜᱼᱟ᱾ ᱦᱟᱣ ᱫᱚ ᱤᱢᱤᱭᱩᱱᱤᱴᱤ ᱯᱟᱣᱟᱨ ᱟᱹᱰᱤ ᱥᱚᱠᱛᱚ ᱵᱟᱲᱦᱟᱣᱟᱭ᱾ ᱟᱨ ᱠᱟᱹᱡ ᱛᱮᱨᱟ ᱢᱮᱱᱟᱜᱼᱟ, ᱱᱚᱣᱟᱧ ᱜᱩᱸᱰᱟᱹ ᱦᱩᱭ ᱠᱮᱫ ᱠᱷᱟᱱ ᱟᱵᱚᱣᱟᱜ ᱨᱮᱰᱤᱭᱮᱱᱟ᱾ ᱟᱨ ᱢᱤᱫᱴᱟᱝ ᱠᱟᱛᱷᱟᱧ ᱞᱟᱹᱭ ᱟᱯᱮᱭᱟ, ᱡᱩᱫᱤ ᱠᱟᱪᱟ ᱯᱮ ᱡᱚᱢ ᱠᱚᱣᱟ ᱟᱨ ᱩᱱᱟᱹᱜ ᱜᱟᱱ ᱦᱟᱣ ᱢᱮᱱᱟᱜᱼᱟ, ᱟᱨ ᱛᱤᱱᱟᱹᱜ ᱫᱤᱱ ᱵᱚᱱ ᱡᱚᱢ ᱫᱟᱲᱮᱭᱟᱠᱚᱣᱟ? ᱚᱱᱟ ᱠᱷᱟᱹᱛᱤᱨ ᱱᱩᱠᱩ ᱫᱚ ᱠᱟᱹᱴᱤᱡ ᱵᱷᱟᱡᱟ ᱧᱚᱜ ᱠᱚᱣᱟ ᱵᱚᱱ᱾ ᱵᱷᱟᱡᱟ ᱞᱮᱠᱷᱟᱱ ᱱᱚᱣᱟ ᱟᱹᱰᱤ ᱫᱤᱱ ᱠᱚ ᱛᱟᱦᱮᱱᱟ ᱟᱨ ᱟᱡᱟᱜ ᱡᱟᱦᱟᱸ ᱯᱟᱣᱟᱨ ᱛᱮᱫ, ᱚᱱᱟ ᱦᱚᱸ ᱵᱟᱭ ᱪᱟᱵᱟᱜᱼᱟ᱾ ᱱᱚᱜᱼᱚᱭ ᱱᱟᱜ ᱢᱤᱫ ᱫᱷᱟᱣ ᱫᱚᱧ ᱜᱩᱸᱰᱟᱹ ᱪᱟᱵᱟ ᱠᱮᱫ ᱠᱚᱣᱟ᱾ ᱱᱚᱣᱟ ᱟᱨ ᱫᱚᱦᱲᱟ ᱜᱩᱸᱰᱟᱹᱭᱟᱵᱚᱱ, ᱮᱱᱠᱷᱟᱱ ᱫᱚ ᱯᱷᱟᱭᱱᱟᱞ ᱜᱩᱸᱰᱟᱹᱭᱮᱱᱟ᱾ ᱟᱪᱪᱷᱟ, ᱱᱤᱛᱚᱜ ᱫᱚᱦᱲᱟ ᱱᱟᱜ ᱵᱚᱱ ᱨᱤᱫ ᱠᱚᱣᱟ᱾ ᱱᱤᱛᱚᱝ ᱦᱩᱭᱱᱟ ᱛᱟᱵᱚᱱ, ᱨᱤᱫ ᱜᱩᱸᱰᱟᱹ ᱠᱮᱜᱼᱟ ᱵᱚᱱ᱾ ᱛᱟᱨᱯᱚᱨᱮ ᱱᱤᱛᱚᱝ ᱠᱚᱲᱦᱟ ᱵᱚᱱ ᱜᱚᱨᱚᱢᱟ ᱟᱨ ᱵᱚᱱ ᱵᱷᱟᱡᱟ ᱧᱚᱜ ᱠᱚᱣᱟ, ᱮᱱᱠᱷᱟᱱ ᱱᱩᱠᱩ ᱟᱹᱰᱤ ᱫᱤᱱ ᱠᱚ ᱞᱟᱥᱴᱤᱝᱚᱜᱼᱟ ᱟᱨ ᱟᱹᱰᱤ ᱫᱤᱱ ᱵᱚᱱ ᱡᱚᱢ ᱫᱟᱲᱮᱭᱟᱠᱚᱣᱟ᱾ ᱦᱮᱸ, ᱱᱩᱠᱩ ᱵᱷᱟᱡᱟ ᱯᱚᱨᱮ ᱟᱯᱮ ᱢᱤᱫᱴᱟᱝ ᱯᱚᱴᱚᱢ ᱡᱟᱨ ᱞᱮᱠᱟᱱᱟᱜ ᱨᱮ ᱯᱩᱨᱟᱹ ᱫᱚᱦᱚ ᱠᱚᱯᱮ, ᱮᱱᱠᱷᱟᱱ ᱫᱚ ᱟᱹᱰᱤ ᱫᱤᱱ ᱠᱚ ᱛᱟᱦᱮᱱᱟ᱾ ᱱᱤᱛᱚᱝ ᱠᱚᱲᱦᱟ ᱜᱚᱨᱚᱢᱮᱱᱟ ᱛᱟᱵᱚ, ᱱᱤᱛᱚᱝ ᱥᱩᱱᱩᱢ ᱵᱚᱱ ᱫᱩᱞᱟ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱱᱚᱣᱟ ᱯᱚᱨᱤᱢᱟᱱ ᱦᱤᱥᱟᱹᱵ ᱛᱮ ᱱᱚᱰᱮ ᱥᱩᱱᱩᱢ ᱵᱚᱱ ᱫᱩᱞᱟ, ᱛᱟᱠᱤ ᱱᱚᱣᱟ ᱦᱟᱣ ᱵᱮᱥ ᱞᱮᱠᱟ ᱠᱚ ᱵᱷᱟᱡᱟᱜ ᱢᱟ᱾ ᱡᱟᱦᱟᱸ ᱛᱤᱱᱟᱹᱜ ᱵᱮᱥ ᱠᱚ ᱵᱷᱟᱡᱟᱜᱼᱟ, ᱩᱱᱟᱹᱜ ᱜᱮ ᱥᱤᱵᱤᱞ ᱱᱚᱣᱟ ᱵᱩᱡᱷᱟᱹᱜᱼᱟ᱾ ᱱᱤᱛᱚᱝ ᱱᱟᱦᱟᱜ ᱢᱟᱹᱨᱤᱪ ᱱᱟᱦᱟᱜ ᱵᱚᱱ ᱠᱷᱟᱸᱡᱚᱭᱮᱜᱼᱟ᱾ ᱱᱤᱛᱚᱝ ᱱᱟᱦᱟᱜ ᱦᱟᱣ ᱚᱸᱰᱮ ᱵᱚᱱ ᱮᱢᱟ᱾ ᱟᱹᱰᱤ ᱥᱤᱵᱤᱞ ᱜᱮ ᱥᱚ ᱠᱟᱱᱟ ᱪᱮ? ᱟᱪᱪᱷᱟ, ᱟᱢ ᱜᱮᱢ ᱡᱚᱢ ᱪᱟᱵᱟᱭᱟ ᱪᱮ ᱯᱟᱪᱷᱮ? ᱥᱮ ᱦᱚᱲ ᱵᱚᱱ ᱦᱟᱹᱴᱤᱧ ᱧᱚᱜ ᱟᱠᱚᱣᱟ? ᱟᱪᱪᱷᱟᱧ ᱢᱮᱱᱟ, ᱱᱚᱣᱟ ᱢᱟ ᱵᱷᱤᱰᱤᱭᱳ ᱵᱞᱚᱜᱤᱝ ᱮᱜᱼᱟ ᱵᱚᱱ, ᱱᱚᱣᱟ ᱫᱚ ᱦᱚᱲ ᱦᱟᱹᱴᱤᱧ ᱵᱟᱠᱷᱨᱟ ᱜᱮᱵᱚᱱ ᱫᱚᱦᱚᱭᱟ᱾ ᱥᱮ ᱪᱮᱫ ᱵᱤᱱ ᱢᱮᱱᱮᱜᱼᱟ? ᱦᱚᱲ ᱦᱚᱸᱵᱚᱱ ᱦᱟᱹᱴᱤᱧ ᱟᱠᱚᱣᱟ? ᱡᱚᱛᱚ ᱦᱚᱲ ᱡᱚᱢ ᱵᱤᱰᱟᱹᱣ ᱦᱩᱭᱩᱜᱼᱟ᱾ ᱟᱪᱪᱷᱟ, ᱟᱹᱰᱤ ᱱᱟᱯᱟᱭ᱾ ᱟᱪᱪᱷᱟ, ᱱᱤᱛᱚᱜ ᱱᱚᱣᱟ ᱡᱟᱦᱟᱸ ᱦᱟᱣ ᱱᱟᱦᱟᱜ ᱱᱤᱛᱚᱜ ᱠᱟᱞᱟᱨ ᱜᱨᱤᱱ ᱛᱟᱦᱮᱸ ᱠᱟᱱᱟ, ᱵᱟᱹᱭ ᱵᱟᱹᱭ ᱛᱮ ᱰᱟᱨᱠ ᱜᱚᱫᱚᱜᱼᱟ ᱱᱟᱦᱟᱜ᱾ ᱱᱤᱛᱚᱜ ᱟᱹᱣᱨᱤ ᱦᱩᱭᱩᱜᱼᱟ, ᱠᱚᱢ ᱥᱮ ᱠᱚᱢ ᱵᱤ 10 ᱢᱤᱱᱤᱴ ᱫᱚ ᱱᱟᱦᱟᱜ ᱵᱚᱱ ᱪᱟᱹᱞᱩ ᱦᱚᱪᱚᱣᱟᱜᱼᱟ᱾ ᱟᱨ ᱦᱟᱣ ᱠᱷᱟᱸᱡᱚ ᱯᱚᱨᱮ ᱢᱤᱫ ᱞᱮᱛᱟᱲ ᱜᱷᱟᱱᱴᱟ ᱧᱚᱜ ᱯᱮ᱾ ᱦᱩᱭᱮᱱᱟ᱾ ᱱᱤᱛᱚᱝ ᱫᱚ ᱱᱟᱜ ᱱᱚᱣᱟ ᱦᱤᱥᱟᱹᱵ ᱨᱮᱱᱟᱜ ᱡᱟᱦᱟᱸ ᱛᱤᱱᱟᱹᱜ ᱟᱫᱷᱟ ᱦᱤᱥᱟᱹᱵ ᱵᱩᱞᱩᱝ ᱵᱚᱱ ᱮᱢᱟ᱾ ᱵᱩᱞᱩᱝ ᱮᱢ ᱫᱚ ᱟᱞᱚᱯᱮ ᱦᱤᱲᱤᱧᱟ᱾ ᱵᱩᱞᱩᱝ ᱡᱩᱫᱤ ᱵᱟᱯᱮ ᱮᱢᱟ ᱪᱮ, ᱱᱚᱣᱟ ᱨᱮᱭᱟᱜ ᱴᱮᱥᱴ ᱡᱚᱛᱚ ᱪᱟᱵᱟ ᱩᱛᱟᱹᱨᱚᱜᱼᱟ᱾ ᱱᱚᱣᱟ ᱯᱚᱨᱤᱢᱟᱱ ᱦᱤᱥᱟᱹᱵ ᱛᱮ ᱵᱩᱞᱩᱝ ᱫᱚ ᱮᱢ ᱯᱮ ᱱᱟᱦᱟᱜ᱾ ᱱᱚᱣᱟ ᱱᱤᱛᱚᱜ ᱱᱟᱜ ᱵᱚᱱ ᱜᱷᱟᱱᱴᱟ ᱢᱤᱞᱟᱹᱣᱟ᱾ ᱟᱨ ᱰᱤᱢ ᱟᱧᱪᱚ ᱨᱮ ᱱᱤᱛ ᱫᱚ ᱱᱚᱣᱟ ᱵᱚᱱ ᱠᱚᱥᱟ, ᱯᱩᱨᱟᱹ ᱵᱚᱱ ᱜᱷᱟᱱᱴᱟᱭᱟ᱾ ᱥᱩᱱᱩᱢ ᱱᱟᱜ ᱚᱰᱚᱠ ᱮᱱ ᱠᱷᱟᱱ ᱫᱚ ᱟᱵᱚ ᱵᱚᱱ ᱵᱷᱟᱹᱵᱤ ᱢᱟ ᱱᱚᱣᱟ ᱫᱚ ᱯᱩᱨᱟᱹ ᱨᱮᱰᱤ ᱩᱛᱟᱹᱨ ᱮᱱᱟ᱾ ᱡᱟᱦᱟᱸ ᱛᱤᱱᱟᱹᱜ ᱫᱤᱱ ᱵᱤᱱ ᱫᱚᱦᱚᱭᱟ, ᱱᱚᱣᱟ ᱫᱚ ᱟᱨ ᱠᱷᱟᱨᱟᱯ ᱜᱮ ᱵᱟᱭ ᱠᱷᱟᱨᱟᱯᱚᱜᱼᱟ᱾ ᱪᱮᱠᱟᱛᱮ? ᱱᱚᱰᱮᱱᱟᱜ ᱡᱟᱦᱟᱸ ᱛᱟᱦᱮᱸ ᱠᱟᱱᱟ ᱫᱟᱜ ᱚᱝᱥᱚ, ᱚᱱᱟ ᱫᱚᱞᱮ ᱯᱩᱨᱟᱹ ᱞᱮ ᱚᱰᱚᱠ ᱪᱟᱵᱟ ᱠᱟᱜᱼᱟ᱾ ᱱᱤᱛᱚᱝ ᱱᱚᱣᱟ ᱦᱟᱣ ᱪᱟᱴᱱᱤ ᱯᱩᱨᱟᱹ ᱨᱮᱰᱤᱭᱮᱱᱟ᱾ ᱱᱚᱣᱟ ᱧᱮᱞ ᱯᱮ, ᱛᱤᱱᱟᱹᱜ ᱯᱚᱲᱚᱭ ᱯᱚᱲᱚᱭ ᱧᱮᱞᱚᱜ ᱠᱟᱱᱟ, ᱡᱚᱢ ᱥᱟᱱᱟ ᱠᱟᱱᱟ᱾ ᱛᱚ ᱵᱚᱭᱦᱟ ᱠᱚ, ᱵᱩᱦᱤᱱ ᱠᱚ, ᱛᱮᱦᱮᱧ ᱯᱮ ᱧᱮᱞ ᱠᱮᱜᱼᱟ ᱛᱟᱵᱚ ᱦᱟᱣ ᱪᱟᱴᱱᱤ ᱪᱮᱫ ᱞᱮᱠᱟ ᱵᱮᱱᱟᱣ᱾ ᱛᱚ ᱟᱯᱮ ᱱᱚᱣᱟ ᱚᱲᱟᱜ ᱨᱮ ᱟᱨᱟᱢ ᱛᱮᱯᱮ ᱵᱮᱱᱟᱣ ᱫᱟᱲᱮᱭᱟᱜᱼᱟ᱾ ᱪᱮᱠᱟᱛᱮ? ᱡᱟᱦᱟᱸ ᱛᱤᱱᱟᱹᱜ ᱡᱟᱦᱟᱸ ᱡᱩᱜᱟᱹᱲ ᱱᱟᱦᱟᱜ, ᱟᱫᱟ ᱦᱩᱭᱮᱱᱟ, ᱞᱟᱹᱥᱩᱱ ᱦᱩᱭᱮᱱᱟ, ᱢᱟᱹᱨᱤᱪ ᱦᱩᱭᱮᱱᱟ, ᱵᱩᱞᱩᱝ ᱦᱩᱭᱮᱱᱟ, ᱥᱩᱱᱩᱢ ᱦᱩᱭᱮᱱᱟ, ᱚᱱᱟ ᱱᱚᱰᱮ ᱵᱷᱤᱰᱤᱭᱳ ᱨᱮ ᱟᱹᱰᱤ ᱪᱮᱦᱨᱟ ᱦᱤᱥᱟᱹᱵ ᱛᱮᱞᱤᱧ ᱢᱮᱱ ᱟᱠᱟᱫᱼᱟ, ᱡᱟᱦᱟᱸ ᱟᱯᱮ ᱟᱨᱟᱢ ᱛᱮᱯᱮ ᱵᱩᱡᱷᱟᱹᱣ ᱫᱟᱲᱮᱭᱟᱜᱼᱟ᱾ ᱡᱚᱛᱚ ᱦᱚᱲ ᱜᱮ ᱱᱤᱦᱟᱹᱛᱤ ᱯᱮ ᱠᱩᱥᱤᱭᱟᱜᱼᱟ ᱛᱟᱞᱮ ᱱᱚᱣᱟ ᱵᱷᱤᱰᱤᱭᱳ, ᱟᱨ ᱚᱲᱟᱜ ᱨᱮᱯᱮ ᱵᱮᱱᱟᱣ ᱫᱟᱲᱮᱭᱟᱜᱼᱟ᱾ ᱟᱨ ᱥᱟᱱᱟᱢ ᱠᱚᱴᱷᱮᱱ ᱤᱧᱟᱹᱜ ᱱᱮᱦᱚᱨ ᱡᱮ ᱟᱯᱮ ᱦᱚᱸ ᱱᱤᱦᱟᱹᱛᱤ ᱵᱮᱱᱟᱣ ᱯᱮ ᱟᱨ ᱡᱚᱢ ᱯᱮ, ᱟᱹᱰᱤ ᱵᱮᱥ ᱵᱩᱡᱷᱟᱹᱜᱼᱟ ᱢᱮᱱᱛᱮ ᱟᱹᱞᱤᱧ ᱞᱤᱧ ᱩᱭᱦᱟᱹᱨᱮᱜᱼᱟ᱾ ᱤᱱᱠᱟᱹ ᱜᱮ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱚᱵᱮ ᱡᱚᱦᱟᱨ ᱜᱮ᱾